ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱧᱮᱞ ᱛᱟᱵᱚᱱ ᱯᱮ, ᱱᱚᱣᱟ ᱫᱚ ᱥᱮᱛᱟᱜ ᱨᱮᱱᱟᱜ ᱡᱚᱢᱟᱜ᱾ ᱪᱮᱫ ᱪᱮᱫ ᱠᱚ ᱞᱟᱹᱭᱮᱫᱼᱟ ᱯᱮ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱱᱚᱣᱟ ᱪᱮᱫ ᱡᱚᱢᱟᱜ ᱠᱟᱱᱟ? ᱩᱲᱤᱭᱟ ᱨᱮ ᱟᱞᱜᱟ ᱞᱟᱹᱭ ᱜᱮᱭᱟ ᱠᱚ, ᱵᱮᱝᱜᱚᱞᱤ ᱛᱮ ᱟᱞᱜᱟ ᱞᱟᱹᱭ ᱜᱮᱭᱟ ᱠᱚ᱾ ᱦᱳᱭ, ᱟᱹᱰᱤ ᱜᱟᱱ ᱵᱷᱟᱥᱟ ᱨᱮ ᱟᱹᱰᱤ ᱜᱟᱱ ᱠᱤᱪᱷᱩ ᱞᱟᱹᱭ ᱜᱮᱭᱟ᱾ ᱛᱮᱦᱮᱧ ᱫᱚ ᱱᱟᱜ ᱤᱧ ᱜᱮ ᱱᱟᱜ ᱠᱟᱹᱢᱤ ᱦᱚᱪᱚᱧᱟ ᱱᱟᱜ᱾ ᱞᱟᱦᱟ ᱵᱷᱤᱰᱤᱭᱳ ᱨᱮ ᱡᱮᱦᱮᱛᱩ ᱩᱱᱤ ᱞᱟᱹᱭ ᱞᱮᱜᱼᱟᱭ, ᱡᱮ ᱱᱟᱜ ᱟᱹᱭᱩᱵ ᱵᱮᱲᱟ ᱵᱷᱟᱹᱵᱤᱧ ᱱᱟᱜ ᱪᱮᱫ ᱠᱚ ᱠᱟᱹᱢᱤ ᱦᱚᱪᱚᱧ᱾ ᱛᱚ ᱠᱟᱹᱢᱤ ᱫᱚ ᱡᱟᱹᱥᱛᱤ ᱵᱟᱝᱟ, ᱵᱟᱛᱷᱨᱩᱢ ᱢᱤᱫᱴᱤᱡ ᱥᱟᱯᱷᱟ ᱢᱮᱱᱟᱜᱼᱟ ᱟᱨ ᱵᱮᱰᱥᱤᱴ ᱠᱚ ᱚᱸᱰᱮ ᱢᱮᱱᱟᱜᱼᱟ ᱠᱤᱪᱷᱩ, ᱚᱱᱟ ᱠᱚ ᱥᱟᱯᱷᱟᱧ᱾ ᱟᱨ ᱱᱤᱛ ᱫᱷᱟᱹᱵᱤᱡ ᱵᱟᱝ ᱵᱷᱟᱹᱵᱤᱧ ᱜᱟᱹᱰᱤ ᱥᱟᱯᱷᱟᱧ ᱥᱮ ᱵᱟᱝ᱾ ᱡᱚᱱᱛᱨᱟ ᱜᱟᱹᱰᱤ᱾ ᱢᱟᱱᱮ ᱮᱛᱚ ᱴᱷᱚᱠᱚ ᱜᱮᱭᱟ, ᱮᱛᱚ ᱴᱷᱚᱠᱚ ᱜᱮᱭᱟ ᱡᱮ ᱜᱟᱹᱰᱤ ᱜᱮ ᱵᱟᱭ ᱥᱟᱯᱷᱟᱭᱟ᱾ ᱤᱧ ᱚᱱᱟ ᱠᱷᱟᱹᱛᱤᱨ ᱞᱟᱹᱭᱟᱢ ᱠᱟᱹᱱᱟᱹᱧ, ᱡᱚᱠᱷᱚᱱ ᱫᱟᱜ ᱡᱟᱹᱯᱩᱫ ᱫᱤᱱ ᱨᱮ ᱵᱟᱦᱨᱮ ᱜᱟᱹᱰᱤ ᱫᱚᱦᱚ ᱠᱟᱜ ᱢᱮ, ᱟᱡ ᱛᱮᱜᱮ ᱥᱟᱯᱷᱟ ᱩᱛᱟᱹᱨᱚᱜᱼᱟ, ᱟᱢ ᱥᱟᱯᱷᱟ ᱵᱟᱝ ᱦᱩᱭᱩᱜᱼᱟ, ᱵᱩᱡᱷᱟᱹᱣ ᱠᱮᱫᱟᱢ? ᱚᱱᱠᱟ ᱫᱚ ᱵᱟᱝ ᱥᱟᱯᱷᱟᱜ ᱜᱮᱭᱟ᱾ ᱛᱟᱨᱯᱚᱨ ᱠᱟᱹᱴᱤᱡ ᱪᱩᱞᱩᱝ ᱪᱟᱞᱟᱣ ᱠᱟᱛᱮ ᱠᱟᱹᱴᱤᱡ ᱱᱚᱝᱠᱟ ᱜᱷᱟᱥᱟ ᱞᱮᱠᱷᱟᱱ ᱜᱮ ᱦᱩᱭᱩᱜᱼᱟ᱾ ᱦᱳᱭ᱾ ᱫᱮᱠᱷᱚ᱾ ᱵᱩᱞᱩᱝ ᱟᱠᱟᱱᱟ᱾ ᱵᱩᱞᱩᱝ ᱠᱟᱱᱟ᱾ ᱦᱚᱞᱟ ᱠᱷᱚᱱ ᱩᱱᱤ ᱡᱷᱚᱛᱚ ᱩᱛᱩ ᱨᱮᱜᱮ ᱵᱩᱞᱩᱝ ᱵᱩᱞᱩᱝ ᱵᱩᱡᱷᱟᱹᱜᱼᱟᱭ ᱱᱟ᱾ ᱫᱮᱠᱷᱤ ᱤᱧ ᱡᱚᱢ ᱞᱮᱠᱷᱟᱱ ᱵᱩᱡᱷᱟᱹᱜ ᱠᱟᱱᱟ ᱱᱟᱦᱟᱜ᱾ ᱡᱚᱢ᱾ ᱫᱮ᱾ ᱦᱮᱸ, ᱵᱟᱵᱟ, ᱱᱤᱛᱚᱜ ᱫᱚ ᱵᱟᱝ, ᱤᱧ ᱟᱹᱣᱨᱤ ᱡᱚᱢᱟᱹᱧ᱾ ᱤᱧᱟᱹᱜ ᱫᱚ ᱟᱹᱜᱩ ᱦᱩᱭ ᱠᱟᱹᱧ ᱜᱮ, ᱠᱤᱱᱛᱩ ᱟᱨ ᱠᱟᱹᱴᱤᱡ ᱯᱚᱨᱮ ᱡᱚᱢᱟᱹᱧ᱾ ᱨᱟᱱ ᱡᱚᱢ ᱟᱠᱟᱫᱟᱹᱧ ᱥᱮ᱾ ᱛᱚ ᱡᱚᱢ ᱵᱟᱲᱟ ᱠᱟᱛᱮ, ᱦᱳᱭ, ᱡᱚᱢ ᱵᱟᱲᱟ ᱠᱟᱛᱮ ᱛᱟᱨᱯᱚᱨᱮ ᱪᱮᱫ ᱠᱚ ᱠᱚᱨᱟᱣᱮᱫᱼᱟ ᱫᱮᱠᱷᱟᱭ ᱯᱮᱭᱟᱹᱧ᱾ ᱞᱟᱹᱭ ᱜᱮᱭᱟᱭ ᱟᱹᱰᱤ ᱜᱟᱱ ᱠᱤᱪᱷᱩ, ᱛᱟᱨᱯᱚᱨᱮ ᱵᱮᱰ ᱨᱮ ᱪᱟᱞᱟᱣ ᱠᱟᱛᱮ ᱢᱳᱵᱟᱭᱤᱞ ᱜᱷᱟᱱᱴᱟᱭᱟ ᱱᱟᱦᱟᱜ 1 ᱜᱷᱚᱱᱴᱟ ᱜᱟᱱ, ᱛᱟᱨᱯᱚᱨᱮ ᱧᱮᱞ ᱦᱩᱭᱩᱜᱼᱟ᱾ ᱟᱨ ᱡᱩᱫᱤ ᱜᱟᱱᱚᱜ ᱠᱟᱱᱟ, ᱜᱟᱹᱰᱤ ᱥᱟᱯᱷᱟ ᱠᱟᱜ ᱢᱮ, ᱟᱹᱰᱤ ᱫᱤᱱ ᱜᱟᱱ ᱵᱟᱝ ᱥᱟᱯᱷᱟ ᱟᱠᱟᱱᱟ᱾ ᱟᱹᱰᱤ ᱜᱟᱱ ᱠᱟᱹᱢᱤ ᱠᱮᱜᱼᱟᱭ ᱛᱚ᱾ ᱱᱚᱱᱛᱮ ᱠᱚᱭᱚᱜ ᱢᱮ, ᱠᱚᱭᱚᱜ ᱢᱮ ᱠᱟᱹᱴᱤᱡ, ᱪᱮᱫ ᱪᱮᱫ ᱠᱟᱹᱢᱤ ᱠᱮᱜᱼᱟᱢ ᱠᱟᱹᱴᱤᱡ ᱞᱟᱹᱭ ᱢᱮ᱾ ᱪᱮᱫ ᱢᱚᱱᱮ ᱠᱟᱛᱮ ᱫᱩᱞ ᱠᱮᱜᱼᱟ? ᱠᱤᱪᱷᱩ ᱛᱚ ᱠᱟᱹᱢᱤ ᱫᱮᱠᱷᱟᱭ ᱦᱩᱭᱩᱜᱼᱟ ᱥᱮ᱾ ᱚᱱᱟ ᱠᱷᱟᱹᱛᱤᱨ ᱛᱮ ᱵᱟᱝ? ᱦᱮᱸ᱾ ᱤᱧ ᱵᱷᱟᱹᱵᱤ ᱞᱮᱱ ᱛᱟᱦᱮᱸᱧ ᱤᱭᱟᱹ ᱠᱚ ᱟᱹᱨᱩᱵᱟᱭ, ᱜᱟᱹᱰᱤ ᱠᱚ ᱟᱹᱨᱩᱵᱟᱭ, ᱪᱮᱫ ᱦᱚᱸ ᱵᱟᱭ ᱠᱚᱨᱟᱣ ᱞᱮᱜᱼᱟᱭ᱾ ᱦᱳᱭ, ᱱᱤᱛᱚᱜ ᱱᱚᱜᱼᱚᱭ ᱵᱟᱛᱷᱨᱩᱢ ᱜᱷᱟᱥᱟ ᱦᱮᱡ ᱠᱟᱱᱟᱭ᱾ ᱚᱱᱠᱟ ᱫᱚ ᱵᱟᱝ, ᱛᱟᱨᱟᱥᱤᱧ ᱢᱟ ᱥᱟᱯᱷᱟ ᱫᱟᱲᱮᱭᱟᱜ ᱟᱹᱧ᱾ ᱱᱟ, ᱜᱟᱯᱟ ᱜᱮ ᱠᱚᱨᱟᱭ ᱢᱮ, ᱟᱨ ᱥᱟᱯᱷᱟ ᱵᱟᱝ ᱦᱩᱭᱩᱜ ᱛᱟᱢᱟ᱾ ᱜᱟᱯᱟ ᱫᱚ ᱛᱤᱨᱮ ᱠᱚᱨᱟᱭ? ᱟᱨ ᱮᱢᱱᱤ ᱛᱚ ᱞᱩᱜᱽᱲᱤ ᱛᱮᱦᱮᱧ ᱵᱟᱝ ᱛᱟᱦᱮᱸ ᱞᱮᱱᱟ᱾ ᱳᱦᱳ, ᱜᱟᱹᱰᱤ ᱠᱟᱛᱷᱟ ᱞᱟᱹᱭᱟᱢ ᱛᱚ? ᱦᱚᱸ᱾ ᱟᱪᱪᱷᱟ, ᱟᱪᱪᱷᱟ᱾ ᱚ, ᱜᱟᱹᱰᱤ ᱞᱟᱹᱭᱮᱜᱼᱟ ᱛᱟᱨᱟᱥᱤᱧ ᱥᱟᱯᱷᱟᱭ᱾ ᱛᱚ ᱴᱷᱤᱠ ᱜᱮᱭᱟ, ᱧᱮᱞᱟᱵᱚᱱ ᱦᱟᱸᱜ᱾ ᱟᱨ ᱤᱧᱟᱹᱜ ᱠᱟᱹᱢᱤ ᱢᱟ ᱪᱚᱸᱫᱟ ᱵᱟᱥᱟᱝ ᱨᱮᱱᱟᱜ ᱠᱟᱹᱢᱤ, ᱛᱚ ᱱᱚᱜᱼᱚᱭ ᱫᱟᱠᱟ ᱵᱟᱹᱭᱥᱟᱹᱣ ᱦᱩᱭ ᱠᱟᱹᱧ ᱟᱨ ᱱᱚᱰᱮ ᱡᱤᱞ ᱦᱩᱭᱩᱜ ᱠᱟᱱᱟ᱾ ᱦᱚᱞᱟ ᱨᱮᱱᱟᱜ ᱜᱮ ᱡᱤᱞ ᱠᱟᱹᱴᱤᱡ ᱥᱟᱨᱮᱡ ᱠᱟᱛᱮ ᱫᱚᱦᱚ ᱞᱮᱜᱼᱟ ᱞᱤᱧ, ᱛᱚ ᱛᱮᱦᱮᱧ ᱠᱚᱥᱟ ᱠᱚᱥᱟ ᱵᱮᱱᱟᱣᱮᱜᱼᱟ ᱞᱤᱧ ᱦᱟᱸᱜ ᱠᱟᱹᱴᱤᱡ ᱪᱩᱞᱩᱝ᱾ ᱛᱚ ᱛᱮᱦᱮᱧᱟᱜ ᱢᱮᱱᱩ ᱫᱚ ᱱᱚᱣᱟ ᱜᱮ᱾ ᱮᱠᱪᱩᱭᱮᱞᱤ ᱱᱚᱣᱟ ᱧᱮᱞ ᱠᱟᱛᱮ ᱫᱷᱩᱸᱫᱞᱟᱭᱮᱱᱟ᱾ ᱛᱮᱦᱮᱧ ᱡᱤᱞ ᱩᱛᱩ ᱟᱨ ᱫᱟᱠᱟ᱾ ᱤᱧᱟᱹᱜ ᱨᱮᱥᱤᱯᱤ ᱢᱟ ᱵᱟᱹᱭᱥᱟᱹᱣ ᱦᱩᱭ ᱠᱟᱹᱧ, ᱯᱷᱟᱴᱟᱯᱷᱟᱴ ᱵᱮᱱᱟᱣ ᱞᱟᱹᱜᱤᱫ, ᱛᱟᱨᱯᱚᱨ ᱪᱚᱸᱫᱟ ᱛᱩᱯᱩ ᱦᱩᱭᱩᱜ ᱛᱤᱧᱟ, ᱛᱟᱨᱯᱚᱨ ᱡᱚᱢ ᱦᱩᱭᱩᱜᱼᱟ ᱱᱟᱦᱟᱜ᱾ ᱛᱚ ᱱᱚᱜᱼᱚᱭ ᱟᱹᱰᱤ ᱪᱚᱨᱚᱠ ᱧᱮᱞᱚᱜ ᱠᱟᱱᱟ᱾ ᱦᱚᱞᱟ ᱢᱟ ᱥᱳᱱᱟ ᱜᱮ ᱵᱮᱱᱟᱣ ᱞᱮᱫ, ᱛᱮᱦᱮᱧ ᱤᱧ ᱜᱮ ᱵᱮᱱᱟᱣ ᱤᱧ᱾ ᱫᱤᱱᱴᱟ ᱡᱟᱦᱟᱸ ᱠᱚ ᱪᱮᱫ ᱦᱚᱸ ᱵᱟᱝ ᱠᱚᱨᱟᱣ ᱠᱟᱹᱧ, ᱡᱮᱢᱛᱤ ᱞᱟᱹᱭ ᱟᱠᱟᱭ ᱥᱚᱦᱟ ᱜᱮ᱾ ᱡᱚᱢ ᱢᱟ ᱦᱩᱭᱩᱜ ᱛᱤᱧᱟ, ᱵᱟᱠᱷᱟᱱ ᱚᱱᱟ ᱵᱟᱝ ᱠᱚᱨᱟᱣ ᱞᱮᱠᱷᱟᱱ ᱯᱷᱮᱨ ᱟᱨ ᱯᱷᱮᱨ ᱵᱮᱰ ᱛᱮ ᱪᱟᱞᱟᱜ ᱤᱧ᱾ ᱟᱨ ᱞᱟᱦᱟ ᱵᱷᱤᱰᱤᱭᱳ ᱨᱮ ᱡᱮᱢᱛᱤ ᱧᱮᱞ ᱞᱮᱭᱟ ᱯᱮ, ᱞᱟᱦᱟ ᱫᱤᱱ ᱨᱮᱦᱚᱸ ᱠᱟᱹᱴᱤᱡ ᱪᱩᱞᱩᱝ ᱡᱤᱞ ᱠᱚ ᱠᱚᱨᱟᱣ ᱞᱮᱭᱟ ᱞᱤᱧ᱾ ᱟᱨ ᱥᱟᱨᱮᱡ ᱫᱚᱦᱚ ᱞᱮᱭᱟ ᱞᱤᱧ᱾ ᱮᱠᱪᱩᱭᱮᱞᱤ ᱢᱤᱫ ᱫᱤᱱ ᱨᱮ ᱵᱟᱝ ᱡᱚᱢ ᱪᱟᱵᱟᱭ ᱞᱤᱧ, 1 ᱠᱤᱞᱳ ᱜᱟᱱ ᱟᱹᱜᱩ ᱞᱮᱭᱟᱹᱧ᱾ ᱟᱨ ᱵᱟᱨ ᱦᱚᱲ ᱛᱮ ᱱᱟᱦᱟᱜ 1 ᱠᱤᱞᱳ ᱡᱚᱢ ᱪᱟᱵᱟ ᱠᱮᱭᱟ ᱞᱤᱧ ᱡᱮ, ᱠᱤᱱᱛᱩ ᱱᱩᱭᱟᱜ ᱦᱚᱸ ᱦᱚᱲᱢᱚ ᱠᱷᱟᱨᱟᱯ, ᱟᱨ ᱤᱧ ᱦᱚᱸ ᱡᱟᱹᱥᱛᱤ ᱵᱟᱝ ᱡᱚᱢᱤᱧ, ᱰᱟᱭᱮᱴ ᱨᱮ ᱢᱮᱱᱟᱹᱧᱟ, ᱧᱮᱞ ᱫᱟᱲᱮᱭᱟᱜ ᱠᱟᱱᱟ᱾ ᱩᱱᱤ ᱫᱚ ᱛᱟᱭᱱᱚᱢ ᱛᱮ ᱱᱟᱦᱟᱜ ᱡᱚᱢᱟᱭ, ᱤᱧ ᱜᱮ ᱮᱛᱚᱦᱚᱵ ᱤᱧ᱾ ᱟᱨ ᱞᱟᱦᱟ ᱵᱷᱤᱰᱤᱭᱳ ᱨᱮ ᱚᱠᱚᱭ ᱠᱚ ᱧᱮᱞ ᱟᱠᱟᱫ ᱯᱮ, ᱩᱱᱤ ᱢᱟ ᱵᱩᱞᱩᱝ ᱦᱚᱪᱚ ᱞᱮᱭᱟᱭ᱾ ᱚᱱᱟ ᱚᱠᱚᱭ ᱠᱚ ᱧᱮᱞ ᱟᱠᱟᱫ ᱯᱮ ᱴᱷᱤᱠ ᱵᱟᱲᱟᱭᱟᱯᱮ᱾ ᱛᱮᱦᱮᱧ ᱚᱱᱟ ᱜᱮ ᱱᱟᱦᱟᱜ ᱪᱟᱠᱷᱟ ᱞᱟᱹᱜᱤᱫ ᱟᱹᱜᱩ ᱟᱠᱟᱫ ᱡᱮ ᱧᱮᱞ ᱞᱟᱹᱭ ᱛᱟᱞᱟᱝ ᱢᱮ᱾ ᱛᱮᱦᱮᱧ ᱵᱩᱞᱩᱝ ᱥᱮ? ᱥᱮ ᱟᱢ ᱜᱮ ᱵᱩᱞᱩᱝ ᱜᱮ ᱵᱩᱡᱷᱟᱹᱣᱟ, ᱤᱧ ᱢᱟ ᱵᱩᱞᱩᱝ ᱵᱟᱝ ᱵᱩᱡᱷᱟᱹᱣ ᱤᱧ᱾ ᱛᱮᱦᱮᱧ ᱜᱮ ᱵᱩᱞᱩᱝ ᱵᱩᱡᱷᱟᱹᱜᱼᱟ? ᱵᱟᱝ, ᱛᱮᱦᱮᱧ ᱯᱷᱤᱞᱦᱟᱞ ᱵᱩᱞᱩᱝ ᱵᱟᱝ ᱜᱤᱰᱤ ᱟᱠᱟᱫ ᱛᱤᱧ, ᱟᱫᱚ ᱵᱟᱝ ᱠᱷᱟᱨᱟ ᱟᱠᱟᱱᱟ, ᱵᱟᱠᱷᱟᱱ ᱫᱚ ᱠᱷᱟᱨᱟ᱾ ᱴᱷᱤᱠ ᱜᱮᱭᱟ᱾ ᱵᱟᱝ ᱵᱩᱞᱩᱝ ᱟᱠᱟᱱᱟ ᱛᱮᱦᱮᱧ? ᱵᱟᱝ᱾ ᱴᱷᱤᱠ ᱜᱮᱭᱟ, ᱡᱚᱢ ᱞᱟᱹᱜᱤᱫ᱾ ᱛᱮᱦᱮᱧ ᱫᱚ ᱟᱨ ᱪᱮᱫ ᱦᱚᱸ ᱠᱟᱹᱢᱤ ᱵᱟᱝ ᱠᱚᱨᱟᱣ ᱧᱮᱞᱚᱜ, ᱢᱤᱫ ᱫᱤᱱ ᱨᱮᱥᱴ, ᱯᱩᱨᱟᱹ ᱡᱤᱨᱟᱹ᱾ ᱦᱳᱭ, ᱵᱟᱝᱠᱷᱟᱱ ᱦᱚᱲᱢᱚ ᱠᱷᱟᱨᱟᱯ ᱞᱮᱠᱷᱟᱱ ᱤᱧ ᱚᱠᱚᱭ ᱧᱮᱞᱤᱧᱟ ᱱᱟ? ᱦᱳᱭ᱾ ᱱᱤᱛᱚᱜ ᱡᱚᱢ ᱵᱟᱲᱟ ᱠᱟᱛᱮ ᱛᱟᱨᱯᱚᱨᱮ ᱡᱟᱹᱯᱤᱫ ᱥᱮ ᱨᱮᱥᱴ᱾ ᱢᱤᱫᱴᱤᱡ ᱥᱤᱨᱤᱡ ᱰᱟᱣᱩᱱᱞᱳᱰ ᱟᱠᱟᱧ ᱡᱩᱫᱤ᱾ ᱟᱪᱪᱷᱟ, ᱟᱪᱪᱷᱟ, ᱢᱟᱱᱮ ᱢᱳᱵᱟᱭᱤᱞ ᱨᱮ ᱚᱞᱨᱮᱰᱤ ᱥᱤᱨᱤᱡ ᱰᱟᱣᱩᱱᱞᱳᱰ ᱠᱟᱛᱮ ᱫᱚᱦᱚ ᱠᱟᱭ, ᱡᱚᱢ ᱪᱟᱵᱟ ᱞᱮᱠᱷᱟᱱ ᱜᱮ ᱚᱱᱟ ᱧᱮᱞᱟᱭ ᱦᱟᱸᱜ᱾ ᱮᱱᱟᱝ ᱠᱷᱚᱱ ᱪᱮᱫ ᱠᱚᱪᱚ ᱧᱮᱞᱮᱫ ᱛᱟᱦᱮᱱᱟᱭ, ᱟᱨ ᱢᱤᱫ ᱡᱚᱠᱷᱚᱱ ᱧᱮᱞᱟᱭ ᱦᱟᱸᱜ᱾ ᱴᱷᱤᱠ ᱜᱮᱭᱟ, ᱜᱟᱯᱟ ᱠᱷᱚᱱ ᱢᱟ ᱥᱮᱢ ᱴᱩ ᱰᱤᱭᱩᱴᱤ, ᱦᱮᱸ᱾ ᱨᱮᱥᱴ ᱦᱚᱸ ᱫᱚᱨᱠᱟᱨ᱾ ᱴᱷᱤᱠ ᱜᱮᱭᱟ, ᱛᱚᱵᱮ ᱡᱚᱢ ᱢᱮ᱾ ᱱᱤᱛᱚᱜ ᱜᱮ ᱡᱟᱥᱴ ᱡᱟᱹᱯᱤᱫ ᱵᱟᱲᱟ ᱠᱚ, ᱮᱠᱪᱩᱭᱮᱞᱤ ᱱᱤᱛᱚᱜ ᱥᱤᱸᱜᱟᱹᱲ ᱵᱮᱲᱟ ᱵᱟᱡᱟᱜ ᱠᱟᱱᱟ, ᱟᱨ ᱡᱟᱹᱯᱤᱫ ᱵᱟᱲᱟ ᱠᱚ ᱦᱩᱭ ᱪᱟᱵᱟ ᱠᱟᱛᱮ ᱠᱟᱹᱴᱤᱡ ᱪᱩᱞᱩᱝ ᱛᱟᱨᱟᱥᱤᱧ ᱵᱮᱲᱟ ᱡᱤᱨᱟᱹᱣ ᱮᱱᱟᱞᱤᱧ᱾ ᱟᱨ ᱡᱤᱨᱟᱹᱣ ᱵᱟᱲᱟ ᱠᱟᱛᱮ ᱠᱟᱹᱴᱤᱡ ᱪᱩᱞᱩᱝ ᱪᱷᱟᱫᱽ ᱥᱮᱱ ᱦᱮᱡ ᱟᱠᱟᱱᱟᱞᱤᱧ, ᱟᱨ ᱧᱮᱞ ᱫᱟᱲᱮᱭᱟᱜ ᱠᱟᱱᱟ ᱯᱮ ᱢᱮᱫ ᱠᱚᱦᱚᱸ ᱯᱩᱨᱟᱹ ᱯᱷᱩᱞᱟᱹ ᱯᱷᱩᱞᱟᱹ᱾ ᱱᱤᱛᱚᱜ ᱜᱮ ᱡᱟᱥᱴ ᱵᱮᱨᱮᱫ ᱠᱟᱛᱮ ᱜᱮ ᱚᱰᱚᱠ ᱟᱠᱟᱱᱟᱞᱤᱧ, ᱟᱨ ᱱᱚᱛᱮ ᱧᱮᱞ ᱯᱮ ᱥᱚᱦᱟᱜᱤ᱾ ᱮᱠᱥᱟᱨᱥᱟᱭᱤᱡ ᱡᱟᱹᱨᱩᱨᱤ ᱜᱮᱭᱟ᱾ 2 ᱦᱟᱯᱛᱟ ᱨᱮ ᱢᱤᱫ ᱫᱤᱱ ᱪᱷᱟᱫᱽ ᱛᱮ ᱦᱮᱡ ᱠᱟᱛᱮ ᱟᱫᱚ ᱞᱟᱹᱭ ᱮᱠᱥᱟᱨᱥᱟᱭᱤᱡ ᱡᱟᱹᱨᱩᱨᱤ ᱜᱮᱭᱟ᱾ ᱚᱱᱟ ᱪᱮᱫᱟᱜ ᱢᱟᱱᱮ? ᱢᱟᱱᱮ ᱡᱮᱫᱤᱱ ᱵᱮᱥ ᱵᱩᱡᱷᱟᱹᱜ ᱜᱮ ᱩᱱ ᱦᱤᱞᱳᱜ ᱜᱮ ᱦᱤᱡᱩᱜ ᱜᱤᱧ, ᱦᱮᱡ ᱠᱟᱛᱮ ᱛᱟᱲᱟᱢ ᱵᱟᱲᱟᱭ ᱜᱤᱧ᱾ ᱟᱨ ᱥᱳᱱᱟ ᱥᱯᱮᱥᱟᱞᱤ ᱢᱮᱱᱟᱭᱟ ᱛᱚ, ᱚᱱᱟ ᱠᱷᱟᱹᱛᱤᱨ ᱛᱮ ᱩᱱᱤ ᱥᱟᱞᱟᱜ ᱦᱮᱡ ᱠᱟᱹᱱᱟᱹᱧ᱾ ᱦᱳᱭ, ᱤᱧ ᱜᱮ ᱠᱟᱹᱴᱤᱡ ᱪᱩᱞᱩᱝ ᱜᱚᱲᱚᱣᱟᱭ ᱠᱟᱹᱱᱟᱹᱧ, ᱢᱮᱛᱟᱭ ᱠᱟᱹᱱᱟᱹᱧ ᱠᱟᱹᱴᱤᱡ ᱠᱟᱹᱴᱤᱡ ᱨᱮᱦᱚᱸ ᱛᱟᱲᱟᱢ ᱠᱟᱜ ᱢᱮ, ᱵᱟᱠᱷᱟᱱ ᱢᱟᱭᱟᱢ ᱪᱩ ᱥᱟᱨᱠᱩᱞᱮᱴ ᱦᱚᱸ ᱵᱟᱝ ᱦᱩᱭᱩᱜ ᱠᱟᱱᱟ ᱥᱮ᱾ ᱛᱚ ᱥᱚᱫᱟᱵᱮᱲᱮ ᱫᱩᱲᱩᱵ ᱛᱷᱤᱨ ᱪᱚᱸᱫᱟ ᱵᱟᱥᱟᱝ ᱠᱚᱨᱟᱣ ᱫᱚ ᱠᱚᱨᱟᱣᱮᱫᱼᱟ ᱡᱮ, ᱛᱟᱦᱚᱸ ᱪᱮᱫᱟᱜ ᱪᱚᱝ ᱢᱚᱱᱮ ᱵᱷᱟᱹᱵᱤᱧ ᱡᱮ ᱛᱟᱲᱟᱢ ᱞᱮᱠᱷᱟᱱ ᱦᱚᱲᱢᱚ ᱟᱨ ᱠᱟᱹᱴᱤᱡ ᱪᱩᱞᱩᱝ ᱯᱷᱤᱴᱚᱜᱼᱟ᱾ ᱚᱱᱟ ᱠᱷᱟᱹᱛᱤᱨ ᱛᱟᱲᱟᱢ ᱢᱮᱛᱟ ᱠᱟᱫᱤᱧ᱾ ᱚᱱᱟ ᱠᱷᱟᱹᱛᱤᱨ ᱛᱟᱲᱟᱢᱮᱫ ᱟᱹᱧ, ᱟᱫᱚ ᱵᱟᱦᱟᱨᱮ ᱢᱟ ᱵᱟᱝ ᱱᱤᱛᱚᱜ ᱪᱟᱞᱟᱣ ᱫᱟᱲᱮᱭᱟᱜ ᱠᱟᱹᱱᱟᱹᱧ ᱱᱟᱦᱟᱜ, ᱚᱱᱟ ᱠᱷᱟᱹᱛᱤᱨ ᱛᱮ ᱪᱷᱟᱫᱽ ᱨᱮᱜᱮ ᱠᱟᱹᱴᱤᱡ ᱠᱟᱹᱴᱤᱡ ᱛᱟᱲᱟᱢᱮᱫ ᱟᱹᱧ᱾ ᱟᱨ ᱛᱟᱲᱟᱢᱮᱫ ᱟᱹᱧ, ᱛᱟᱲᱟᱢ ᱛᱟᱲᱟᱢ ᱛᱮ ᱱᱚᱣᱟ ᱧᱮᱞ ᱧᱟᱢ ᱠᱟᱜᱼᱟ᱾ ᱱᱚᱣᱟ ᱵᱷᱤᱛᱤᱨ ᱨᱮᱜᱮ ᱱᱩᱠᱩ ᱢᱟᱹᱞᱤᱠ ᱛᱟᱠᱚ ᱱᱟᱹᱭ ᱵᱮᱱᱟᱣ ᱦᱩᱭ ᱠᱮᱜᱼᱟ ᱠᱚ᱾ ᱦᱚᱞᱟ ᱥᱟᱣᱩᱱᱰ ᱫᱚ ᱧᱟᱢᱮᱫ ᱛᱟᱦᱮᱱᱤᱧ ᱧᱤᱫᱟᱹ ᱵᱮᱲᱟ, ᱛᱚ ᱦᱚᱞᱟ ᱨᱮᱜᱮ ᱦᱚᱭᱛᱳ ᱠᱟᱹᱢᱤ ᱠᱟᱜᱼᱟ ᱠᱚ, ᱱᱚᱣᱟ ᱨᱮᱞᱤᱝ ᱵᱟᱝ ᱛᱟᱦᱮᱸ ᱞᱮᱱᱟ᱾ ᱛᱚ ᱤᱧ ᱫᱮᱡ ᱦᱚᱸ ᱵᱚᱛᱚᱨ ᱜᱮ ᱵᱩᱡᱷᱟᱹᱜ ᱛᱟᱦᱮᱱᱤᱧ, ᱢᱮᱱᱠᱷᱟᱱ ᱪᱮᱛᱟᱱ ᱨᱮᱫᱚ ᱟᱹᱰᱤ ᱪᱚᱨᱚᱠ ᱵᱩᱡᱷᱟᱹᱜ ᱜᱮᱭᱟ, ᱢᱤᱫ ᱡᱟᱭᱜᱟ ᱵᱟᱨ ᱡᱟᱭᱜᱟ ᱫᱚ ᱫᱮᱠᱷᱟ ᱠᱟᱜ ᱠᱚ᱾ ᱟᱢ ᱞᱟᱹᱜᱤᱫ ᱥᱯᱮᱥᱟᱞᱤ ᱠᱚᱨᱟᱣ ᱠᱮᱜᱼᱟ ᱠᱚ᱾ ᱛᱚ ᱤᱧ ᱞᱟᱹᱜᱤᱫ ᱟᱹᱰᱤ ᱥᱩᱵᱤᱫᱷᱟᱜᱼᱟ, ᱱᱤᱛᱚᱜ ᱫᱚ ᱟᱨ ᱵᱟᱝ ᱵᱚᱛᱚᱨᱟᱹᱧ, ᱟᱹᱰᱤ ᱪᱚᱨᱚᱠ ᱪᱟᱞᱟᱣ ᱫᱟᱲᱮᱭᱟᱜ ᱟᱹᱧ᱾ ᱛᱚ ᱱᱚᱝᱠᱟ ᱜᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱮᱱᱟ ᱵᱷᱤᱰᱤᱭᱳ ᱠᱩᱥᱤᱭᱟᱜ ᱯᱮ᱾ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ, ᱡᱟᱹᱥᱛᱤ ᱥᱮᱬᱟ ᱥᱮᱬᱟ ᱵᱟᱹᱞᱤᱧ ᱵᱮᱱᱟᱣ ᱫᱟᱲᱮᱭᱟᱜ ᱠᱟᱱᱟ, ᱵᱟᱹᱞᱤᱧ ᱦᱚᱸ ᱵᱮᱱᱟᱣᱮᱫᱼᱟ ᱞᱤᱧ᱾ ᱟᱨ ᱱᱩᱭ ᱦᱚᱸ ᱵᱟᱭ ᱮᱰᱤᱴ ᱫᱟᱲᱮᱭᱟᱜ ᱠᱟᱱᱟ, ᱱᱩᱭ ᱜᱮ ᱮᱰᱤᱴ ᱠᱟᱱᱟᱭ, ᱢᱟᱱᱮ ᱮᱰᱤᱴᱮᱜᱼᱟᱭ᱾ ᱟᱨ ᱤᱧ ᱢᱟ ᱱᱮᱛᱟᱨ ᱫᱤᱱ ᱵᱟᱝ ᱜᱚᱲᱚ ᱫᱟᱲᱮᱭᱟᱭ ᱠᱟᱹᱱᱟᱹᱧ, ᱡᱟᱦᱟᱸ ᱱᱚᱣᱟ ᱵᱷᱤᱰᱤᱭᱳ ᱠᱚᱨᱮ ᱜᱚᱲᱚᱣᱟᱭ ᱠᱟᱹᱱᱟᱹᱧ, ᱮᱰᱤᱴ ᱢᱟ ᱴᱳᱴᱟᱞᱤ ᱚᱠᱛᱚ ᱜᱮ ᱵᱟᱝ ᱦᱩᱭᱩᱜ ᱠᱟᱱᱟ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ, ᱱᱚᱝᱠᱟ ᱜᱮ ᱜᱚᱲᱚ ᱥᱚᱯᱚᱦᱚᱫ ᱮᱢ ᱤᱫᱤ ᱛᱟᱵᱚᱱ ᱯᱮ᱾ ᱟᱨ ᱞᱚᱜᱚᱱ ᱞᱚᱜᱚᱱ ᱚᱠᱚᱭ ᱠᱚᱯᱮ ᱱᱟᱣᱟ ᱦᱮᱡ ᱟᱠᱟᱱᱟ, ᱥᱟᱵᱥᱠᱨᱟᱭᱤᱵ ᱤᱫᱤ ᱛᱟᱵᱚᱱ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ, ᱞᱟᱦᱟ ᱠᱷᱚᱱ ᱮᱰᱵᱷᱟᱱᱥᱞᱤ ᱥᱟᱹᱜᱩᱱ ᱧᱤᱫᱟᱹ᱾